ᱟᱨ ᱛᱤᱱᱟᱹᱜ ᱫᱩᱠ ᱨᱮᱭᱟᱜ ᱠᱟᱛᱷᱟ ᱠᱟᱱᱟ ᱵᱮᱴᱟ, ᱛᱤᱱᱟᱹᱜ ᱢᱩᱥᱠᱤᱞ ᱛᱮ ᱜᱤᱫᱽᱨᱟᱹ ᱱᱚᱣᱟ ᱤᱥᱠᱩᱞᱮ ᱠᱷᱩᱞᱟᱹᱣ ᱠᱮᱫᱟ᱾ ᱩᱱᱤ ᱫᱚ ᱱᱚᱣᱟᱭ ᱢᱮᱱ ᱞᱮᱫᱟ, "ᱜᱚ, ᱟᱢ ᱦᱚᱸ ᱟᱹᱰᱤ ᱦᱟᱞᱚᱛ ᱮᱢ ᱯᱟᱲᱦᱟᱣ ᱦᱚᱪᱚ ᱠᱟᱜ ᱞᱮᱭᱟ, ᱟᱞᱮ ᱦᱚᱸ ᱱᱩᱠᱩ ᱜᱤᱫᱽᱨᱟᱹᱧ ᱯᱟᱲᱦᱟᱣ ᱦᱚᱪᱚ ᱞᱮᱠᱚ ᱠᱷᱟᱱ ᱱᱩᱠᱩ ᱜᱤᱫᱽᱨᱟᱹ ᱠᱚ ᱟᱠᱚ ᱛᱮᱠᱚ ᱟᱹᱥᱩᱞᱚᱜᱼᱟ᱾" ᱢᱮᱱᱠᱷᱟᱱ ᱱᱚᱝᱠᱟ ᱵᱟᱝ ᱦᱩᱭ ᱞᱮᱱᱟ ᱵᱮᱴᱟ, ᱩᱱᱤᱭᱟᱜ ᱟᱫᱷᱟ ᱤᱭᱟᱹ ᱨᱮᱜᱮ ᱦᱚᱥᱯᱤᱴᱟᱞ ᱤᱧ ᱠᱷᱩᱞᱟᱹᱣᱟ, ᱜᱤᱫᱽᱨᱟᱹ ᱯᱟᱲᱦᱟᱣ ᱩᱰᱩᱠᱚᱜᱼᱟ ᱠᱚ, ᱜᱤᱫᱽᱨᱟᱹ ᱚᱸᱰᱮ ᱠᱚ ᱮᱰᱢᱤᱥᱚᱱᱚᱜᱼᱟ᱾ ᱟᱫᱚ ᱱᱤᱛ ᱱᱚᱝᱠᱟ ᱩᱱᱤᱭᱟᱜ ᱦᱟᱛ ᱥᱚᱯᱱᱚ ᱵᱟᱝ ᱯᱩᱨᱟᱹᱣ ᱞᱮᱱᱟ᱾ ᱛᱚ ᱚᱱᱟ ᱠᱚᱫᱚ ᱫᱩᱠ ᱨᱮᱭᱟᱜ ᱠᱟᱛᱷᱟ᱾ ᱟᱨ ᱩᱱᱟᱹᱜ ᱩᱱᱟᱹᱜ ᱜᱤᱫᱽᱨᱟᱹ ᱢᱮᱱᱟᱜ ᱠᱚᱣᱟ᱾ ᱟᱨ ᱡᱮᱱᱚ ᱠᱚ ᱠᱩᱨᱩᱢᱩᱴᱩᱭᱟ, ᱱᱚᱣᱟ ᱫᱚ ᱜᱚᱱᱚ CBI ᱡᱟᱸᱪ ᱵᱚ ᱦᱩᱭ ᱦᱚᱪᱚᱭ ᱜᱮᱭᱟ, ᱢᱟᱱ ᱞᱤᱭᱟ ᱥᱚᱨᱠᱟᱨ ᱰᱤᱞᱮ ᱞᱮᱠᱷᱟᱡ ᱟᱵᱚ ᱡᱟᱱᱛᱟ ᱵᱚ ᱡᱟᱜᱽᱨᱩᱠᱚᱜᱼᱟ᱾ ᱟᱨ ᱱᱚᱣᱟ ᱵᱚ ᱟᱱᱫᱳᱞᱚᱱ ᱟᱵᱚ ᱠᱷᱟᱲᱟᱭᱟ᱾ ᱡᱚᱦᱟᱨ ᱥᱟᱱᱟᱢ ᱫᱤᱥᱚᱢ ᱯᱮᱲᱟ ᱠᱚᱣᱟᱜ ᱜᱮ ᱥᱟᱹᱜᱩᱱ ᱟᱛᱟᱝ ᱫᱟᱨᱟᱢ ᱱᱚᱣᱟ ᱚᱱᱛᱚᱨ ᱟᱹᱨᱥᱤ ᱨᱮ᱾ ᱟᱨ ᱛᱮᱦᱮᱧ ᱤᱧ ᱚᱱᱛᱚᱨ ᱟᱹᱨᱥᱤ ᱱᱚᱣᱟ ᱚᱠᱟ ᱫᱚ ᱞᱟᱞᱢᱟᱹᱴᱤᱭᱟᱹ ᱰᱟᱠᱮᱛᱟ ᱨᱮ ᱚᱠᱟ ᱫᱚ ᱥᱩᱨᱭᱚ ᱱᱟᱨᱟᱭᱚᱱ ᱦᱟᱸᱥᱫᱟ ᱚᱲᱟᱜ ᱵᱟᱠᱷᱳᱞ ᱨᱮᱧ ᱦᱮᱡ ᱟᱠᱟᱱᱟ᱾ ᱟᱫᱚ ᱱᱚᱜᱼᱚᱭ ᱯᱮ ᱧᱮᱞᱮᱫ ᱠᱟᱱ ᱱᱚᱜᱼᱚᱭ ᱚᱠᱟ ᱫᱚ ᱱᱚᱜᱼᱚᱭ ᱨᱟᱡᱟᱨᱟᱢ ᱦᱟᱸᱥᱫᱟ ᱱᱚᱜᱼᱚᱭ ᱛᱚᱯᱟ ᱢᱮᱱᱟᱜᱼᱟ᱾ ᱟᱨ ᱟᱨᱦᱚᱸ ᱱᱚᱰᱮ ᱢᱮᱱᱟᱜᱼᱟ ᱱᱚᱜᱼᱚᱭ, ᱟᱨ ᱱᱚᱜᱼᱚᱭ ᱥᱩᱨᱭᱟ ᱫᱟᱫᱟᱣᱟᱜ ᱱᱚᱜᱼᱚᱭ ᱚᱠᱟ ᱫᱚ ᱠᱟᱵᱽᱨᱟᱹ ᱟᱥᱛᱷᱟᱱ ᱥᱮ ᱛᱚᱯᱟ ᱵᱚᱱ ᱢᱮᱱ ᱠᱮᱭᱟ, ᱚᱱᱟ ᱦᱚᱸ ᱱᱚᱜᱼᱚᱭ᱾ ᱟᱨ ᱱᱚᱣᱟ ᱡᱟᱭᱜᱟ ᱨᱮᱧ ᱦᱮᱡ ᱟᱠᱟᱱᱟ᱾ ᱟᱨ ᱱᱚᱰᱮᱱᱟᱜ ᱠᱷᱚᱵᱚᱨ ᱚᱠᱟ ᱫᱚ ᱥᱩᱨᱭᱚ ᱱᱟᱨᱟᱭᱚᱱ ᱦᱟᱸᱥᱫᱟ, ᱚᱠᱟ ᱫᱚᱭ ᱟᱹᱰᱤ ᱟᱸᱴ ᱫᱤᱥᱚᱢ ᱦᱚᱲ ᱱᱚᱣᱟ ᱱᱩᱭᱟᱜ ᱵᱟᱨᱮᱛᱮ ᱟᱹᱰᱤ ᱟᱸᱴ ᱠᱚ ᱜᱚᱲᱚ ᱞᱮᱱᱟ᱾ ᱟᱨ ᱱᱩᱭ ᱱᱮᱭᱟᱭ ᱧᱟᱢ ᱞᱟᱹᱜᱤᱫ ᱛᱮ ᱟᱹᱰᱤ ᱩᱛᱟᱹᱨ ᱨᱮᱞᱤ ᱥᱮ ᱟᱹᱰᱤ ᱩᱛᱟᱹᱨ ᱟᱱᱫᱳᱞᱚᱱ ᱠᱚ ᱠᱟᱹᱢᱤ ᱞᱮᱫᱟ ᱟᱨ ᱠᱚ ᱜᱚᱲᱚ ᱞᱮᱱᱟ᱾ ᱟᱨ ᱥᱟᱶ ᱥᱟᱶᱛᱮ ᱡᱚᱛᱚ ᱦᱚᱲᱟᱜ ᱰᱤᱢᱟᱱᱰ ᱦᱚᱸ ᱛᱟᱦᱮᱸ ᱠᱟᱱᱟ ᱡᱮ CBI ᱡᱟᱸᱪ ᱦᱩᱭᱩᱜ ᱡᱟᱹᱨᱩᱲ ᱟᱨ ᱱᱩᱭ ᱥᱩᱨᱭᱚ ᱱᱟᱨᱟᱭᱚᱱ ᱦᱟᱸᱥᱫᱟ ᱱᱩᱭ ᱱᱮᱭᱟᱭᱮ ᱧᱟᱢ᱾ ᱢᱮᱱᱠᱷᱟᱱ ᱱᱤᱛ ᱦᱟᱹᱵᱤᱡ ᱪᱮᱫ ᱪᱤᱠᱟᱹᱣ ᱠᱟᱱᱟ, ᱪᱮᱫ ᱵᱟᱝ ᱪᱤᱠᱟᱹᱣ ᱠᱟᱱᱟ, ᱱᱤᱛᱚᱜ ᱚᱱᱟ ᱯᱨᱚᱠᱨᱤᱭᱟ ᱚᱠᱟ ᱦᱟᱹᱵᱤᱡ ᱢᱮᱱᱟᱜᱼᱟ, ᱛᱤᱱᱟᱹᱜ ᱦᱟᱹᱵᱤᱡ ᱢᱮᱱᱟᱜᱼᱟ, ᱟᱫᱚ ᱚᱱᱟ ᱠᱚ ᱵᱟᱰᱟᱭ ᱞᱟᱹᱜᱤᱫ ᱛᱮᱦᱮᱧ ᱤᱧ ᱱᱚᱣᱟ ᱡᱟᱭᱜᱟ ᱨᱮᱧ ᱦᱮᱡ ᱟᱠᱟᱱᱟ᱾ ᱟᱨ ᱚᱠᱟ ᱫᱚ ᱥᱩᱨᱭᱚ ᱱᱟᱨᱟᱭᱚᱱ ᱦᱟᱸᱥᱫᱟ ᱨᱮᱱ ᱯᱚᱨᱤᱵᱟᱨ ᱥᱟᱶ ᱱᱚᱣᱟ ᱵᱟᱠᱷᱨᱟ ᱛᱮᱧ ᱜᱟᱞᱢᱟᱨᱟᱣᱟ᱾ ᱟᱨ ᱱᱚᱜᱼᱚᱭ ᱯᱮ ᱧᱮᱞᱮᱫ ᱠᱟᱱ ᱱᱚᱜᱼᱚᱭ ᱱᱩᱭᱟᱜ ᱵᱟᱠᱷᱳᱞ ᱨᱮ ᱱᱚᱜᱼᱚᱭ ᱥᱤᱫᱩ ᱠᱟᱹᱱᱦᱩ ᱦᱚᱸ ᱢᱮᱱᱟᱜ ᱠᱤᱱᱟ ᱱᱚᱰᱮ᱾ ᱟᱨ ᱱᱚᱣᱟ ᱡᱟᱭᱜᱟ ᱨᱮᱧ ᱦᱮᱡ ᱟᱠᱟᱱᱟ᱾ ᱟᱫᱚ ᱚᱱᱟᱜᱮ ᱤᱧ ᱛᱮᱦᱮᱧ ᱵᱟᱲᱟᱭ ᱞᱟᱹᱜᱤᱫ ᱤᱧ ᱠᱩᱨᱩᱢᱩᱴᱩᱭᱟ ᱡᱮ ᱚᱠᱟ ᱫᱚ ᱥᱩᱨᱭᱚ ᱱᱟᱨᱟᱭᱚᱱ ᱦᱟᱸᱥᱫᱟ ᱚᱠᱟ ᱫᱚ ᱱᱤᱛ ᱦᱟᱹᱵᱤᱡ ᱩᱱᱤᱭᱟᱜ ᱱᱮᱭᱟᱭ ᱧᱟᱢ ᱞᱟᱹᱜᱤᱫ ᱛᱮ ᱚᱠᱟ ᱯᱨᱚᱠᱨᱤᱭᱟ ᱢᱮᱱᱟᱜ, ᱚᱱᱟ ᱱᱤᱛ ᱦᱟᱹᱵᱤᱡ ᱛᱤᱱᱟᱹᱜ ᱦᱟᱹᱵᱤᱡ ᱪᱟᱞᱟᱣ ᱟᱠᱟᱱᱟ, ᱟᱫᱚ ᱚᱱᱟᱜᱮ ᱚᱠᱟ ᱫᱚ ᱜᱚᱜᱚ ᱴᱷᱮᱡ ᱜᱟᱞᱢᱟᱨᱟᱣ ᱞᱟᱹᱜᱤᱫ ᱤᱧ ᱠᱩᱨᱩᱢᱩᱴᱩᱭᱟ᱾ ᱟᱫᱚ ᱫᱮᱞᱟ ᱩᱱᱤ ᱜᱚᱜᱚ ᱴᱷᱮᱡ ᱜᱮ ᱢᱤᱫ ᱵᱟᱨ ᱠᱟᱛᱷᱟ ᱵᱟᱲᱟᱭ ᱞᱟᱹᱜᱤᱫ ᱜᱚᱜᱚᱣᱟᱜ ᱠᱟᱛᱷᱟ ᱛᱮᱦᱮᱧ ᱵᱚᱱ ᱟᱸᱡᱚᱢᱟ᱾ ᱟᱫᱚ ᱫᱮᱞᱟ ᱛᱚᱵᱮ ᱩᱱᱤ ᱜᱚᱜᱚ ᱴᱷᱮᱡ ᱠᱷᱚᱡ ᱜᱮ ᱢᱤᱫ ᱵᱟᱨ ᱠᱟᱛᱷᱟ ᱵᱚᱱ ᱟᱸᱡᱚᱢᱟ᱾ ᱛᱚᱵᱮ ᱜᱚᱜᱚ, ᱱᱚᱜᱼᱚᱭ ᱚᱠᱟ ᱫᱚ ᱟᱵᱚᱨᱮᱱ ᱱᱩᱭ ᱥᱩᱨᱭᱟ ᱫᱟᱫᱟ ᱵᱟᱨᱮᱛᱮ ᱱᱚᱜᱼᱚᱭ ᱩᱱᱟᱹᱜ ᱫᱤᱱ ᱠᱷᱚᱡ ᱱᱚᱜᱼᱚᱭ ᱟᱹᱰᱤ ᱩᱛᱟᱹᱨ ᱫᱤᱥᱚᱢ ᱦᱚᱲ ᱠᱚ ᱜᱚᱲᱚ ᱞᱮᱱ, ᱨᱮᱞᱤ ᱠᱚ ᱤᱭᱟᱹ ᱞᱮᱱ, ᱟᱭᱢᱟ ᱩᱛᱟᱹᱨ ᱥᱚᱝᱜᱚᱴᱷᱚᱱ ᱨᱮᱱ ᱦᱚᱲ ᱠᱚ ᱜᱚᱲᱚ ᱞᱮᱱᱟ, ᱨᱮᱞᱤ ᱦᱩᱭ ᱞᱮᱱᱟ, ᱟᱨ ᱡᱚᱛᱚ ᱦᱚᱲᱟᱜ, ᱫᱤᱥᱚᱢ ᱨᱮᱱ ᱦᱚᱲᱟᱜ ᱰᱤᱢᱟᱱᱰ ᱛᱟᱦᱮᱸ ᱠᱟᱱ ᱵᱚᱞᱮ CBI ᱡᱟᱸᱪ ᱞᱟᱹᱜᱤᱫ᱾ ᱟᱫᱚ ᱱᱚᱜᱼᱚᱭ ᱫᱤᱥᱚᱢ ᱨᱮᱱ ᱦᱚᱲ ᱴᱷᱮᱡ ᱠᱷᱚᱡ ᱱᱚᱣᱟ ᱰᱤᱢᱟᱱᱰ ᱦᱤᱡᱩᱜ ᱠᱟᱱᱟ, ᱱᱩᱭ ᱥᱩᱨᱭᱟ ᱫᱟᱫᱟ ᱵᱟᱨᱮᱛᱮ ᱱᱮᱭᱟᱭ ᱧᱟᱢ ᱞᱟᱹᱜᱤᱫ ᱛᱮ ᱚᱠᱟ ᱱᱤᱛ ᱦᱟᱹᱵᱤᱡ ᱪᱮᱫ ᱠᱚ ᱯᱨᱚᱠᱨᱤᱭᱟ ᱪᱟᱞᱟᱜ ᱠᱟᱱᱟ ᱥᱮ ᱵᱟᱝ ᱪᱟᱞᱟᱜ ᱠᱟᱱᱟ, ᱥᱮ ᱛᱤᱱᱟᱹᱜ ᱦᱟᱹᱨᱤᱡ ᱚᱠᱟ ᱡᱟᱦᱟᱸ ᱥᱚᱝᱜᱚᱴᱷᱚᱱ ᱠᱚ ᱩᱱᱠᱩ ᱜᱚᱲᱚ ᱠᱚ ᱮᱢᱚᱜ ᱠᱟᱱᱟ ᱥᱮ ᱵᱟᱠᱚ ᱮᱢᱚᱜ ᱠᱟᱱᱟ, ᱱᱚᱣᱟ ᱠᱚ ᱵᱟᱨᱮᱛᱮ ᱢᱟᱥᱮ ᱛᱷᱚᱲᱟ ᱫᱤᱥᱚᱢ ᱦᱚᱲ ᱛᱟᱞᱟᱨᱮ ᱛᱷᱚᱲᱟ ᱠᱟᱛᱷᱟ ᱫᱚᱦᱚᱭ ᱛᱟᱵᱚᱱ ᱢᱮ᱾ ᱮᱭᱥᱮ ᱦᱟᱭ ᱠᱳᱨᱴ ᱨᱮᱱᱟᱜ ᱢᱤᱫᱴᱮᱱ ᱟᱹᱯᱤᱞ ᱦᱩᱭ ᱟᱠᱟᱱᱟ, ᱠᱮᱥ ᱟᱠᱟᱫ ᱜᱮ᱾ ᱟᱫᱚ ᱚᱸᱰᱮ ᱫᱚ ᱩᱠᱤᱞ ᱢᱟᱫᱷᱤᱭᱟ ᱚᱱᱛᱮ ᱠᱮᱥ ᱦᱩᱭ ᱟᱠᱟᱱᱟ, ᱩᱱᱤ ᱩᱠᱤᱞ ᱫᱚᱭ ᱞᱟᱹᱭᱟᱹᱧ ᱠᱟᱱᱟ ᱵᱚᱞᱮ ᱱᱚ ᱦᱚᱲ ᱠᱚ ᱱᱳᱴᱤᱥ ᱟᱠᱟᱫ ᱠᱚᱣᱟ, ᱯᱚᱝᱠᱚᱡᱽ ᱢᱤᱥᱨᱟ ᱟᱨ ᱫᱮᱣᱜᱷᱚᱨ SP ᱟᱨ ᱜᱳᱰᱰᱟ SP᱾ ᱟᱫᱚ ᱟᱨ ᱤᱱᱟᱹ ᱟᱨ ᱩᱱᱠᱩ ᱫᱚ ᱱᱤᱛ ᱦᱟᱹᱨᱤᱡ ᱵᱚᱞᱮ 6 ᱦᱟᱯᱛᱟ ᱨᱮᱭᱟᱜ ᱞᱤᱠᱷᱤᱛ ᱵᱚᱭᱟᱱ ᱠᱚ ᱠᱚᱭ ᱟᱠᱟᱫ ᱠᱚᱣᱟ᱾ ᱟᱨ ᱱᱤᱛ ᱦᱟᱹᱨᱤᱡ ᱚᱱᱟ ᱞᱤᱠᱷᱤᱛ ᱵᱚᱭᱟᱱ ᱵᱟᱠᱚ ᱮᱢ ᱠᱟᱜᱼᱟ᱾ ᱟᱫᱚ ᱤᱥᱠᱮ ᱵᱟᱫ ᱜᱮ ᱡᱟᱦᱟᱸ ᱯᱨᱚᱠᱨᱤᱭᱟ ᱫᱚ ᱩᱱᱤ ᱩᱠᱤᱞᱟᱜ ᱢᱮᱱ ᱫᱚ ᱠᱟᱱᱟ, ᱴᱷᱤᱠ ᱩᱱᱠᱩ ᱞᱤᱠᱷᱤᱛ ᱵᱚᱭᱟᱱ ᱠᱚ ᱡᱚᱢᱟᱭᱟ ᱠᱳᱨᱴ ᱨᱮ, ᱤᱥᱠᱮ ᱵᱟᱫ ᱜᱮ ᱱᱚᱣᱟ ᱫᱚ ᱯᱨᱚᱠᱨᱤᱭᱟ ᱮᱦᱚᱵᱚᱜᱼᱟ, ᱵᱚᱥ ᱦᱩᱭᱩᱜᱼᱟ, ᱚᱱᱟ CBI ᱡᱟᱸᱪ ᱠᱚ ᱮᱦᱚᱵᱟ᱾ ᱩᱱᱤᱭᱟᱜ ᱢᱮᱱ ᱤᱱᱟᱹᱜ ᱠᱟᱱᱟ᱾ ᱟᱪᱪᱷᱟ, ᱱᱤᱛᱚᱜ ᱫᱚ ᱢᱟᱢᱞᱟ ᱫᱚ ᱱᱚᱣᱟ ᱫᱚ ᱦᱟᱭ ᱠᱳᱨᱴ ᱨᱮ ᱢᱮᱱᱟᱜᱼᱟ? ᱦᱟᱭ ᱠᱳᱨᱴ ᱨᱮ ᱦᱮᱱᱟᱜᱼᱟ᱾ ᱛᱚᱵᱮ ᱦᱟᱭ ᱠᱳᱨᱴ ᱨᱮ ᱪᱟᱞᱟᱣ ᱠᱟᱛᱮ ᱛᱤᱱᱟᱹᱜ ᱫᱚᱢ ᱜᱟᱱ ᱱᱚᱣᱟ ᱨᱮᱭᱟᱜ ᱵᱚᱦᱚᱥ ᱪᱟᱞᱟᱣ ᱮᱱᱟ ᱱᱤᱛ ᱦᱟᱹᱵᱤᱡ? ᱵᱚᱦᱚᱥ ᱠᱟᱛᱮ ᱢᱟ ᱚᱱᱮ ᱠᱚ CBI, ᱵᱚᱦᱚᱥ ᱠᱟᱛᱮ ᱢᱟ ᱚᱱᱮ ᱠᱚ ᱤᱭᱟᱹ ᱠᱮᱫ, ᱩᱱᱠᱩ ᱱᱳᱴᱤᱥ ᱟᱠᱟᱫ ᱠᱚ᱾ ᱯᱚᱝᱠᱚᱡᱽ ᱢᱤᱥᱨᱟ ᱦᱩᱭᱱᱟ, ᱦᱮᱢᱚᱱᱛᱚ ᱦᱩᱭᱱᱟ, ᱵᱟᱱᱟᱨ SP ᱠᱤᱱ ᱦᱩᱭᱱᱟ, DIG ᱦᱩᱭᱱᱟ, IG ᱦᱩᱭᱱᱟ, ᱠᱚ ᱱᱳᱴᱤᱥ ᱟᱠᱟᱫ ᱠᱚᱣᱟ ᱱᱚ ᱦᱚᱲ᱾ ᱟᱫᱚ ᱚᱱᱟ ᱫᱚ ᱩᱱᱤ ᱩᱠᱤᱞᱟᱜ ᱢᱮᱱ ᱫᱚ ᱠᱟᱱᱟ, ᱞᱤᱠᱷᱤᱛ ᱵᱚᱭᱟᱱ ᱞᱮ ᱮᱢ ᱠᱟᱜ 6 ᱦᱟᱯᱛᱟ ᱨᱮᱭᱟᱜ, ᱚᱱᱟ ᱠᱚ ᱮᱢᱟ ᱠᱳᱨᱴ ᱨᱮ, ᱟᱨ ᱚᱱᱟ ᱠᱳᱨᱴ ᱨᱮ ᱮᱢ ᱠᱟᱛᱮ ᱟᱞᱮ ᱞᱮ ᱵᱚᱦᱚᱥᱟ, ᱟᱫᱮᱥ ᱦᱩᱭᱩᱜᱼᱟ CBI ᱨᱮᱭᱟᱜ, ᱛᱚᱵᱮ ᱡᱟᱹᱨᱤ ᱦᱩᱭᱩᱜᱼᱟ, CBI ᱨᱮᱭᱟᱜ ᱡᱟᱸᱪ ᱦᱩᱭᱩᱜᱼᱟ᱾ ᱟᱨ ᱱᱤᱛ ᱦᱟᱹᱵᱤᱡ ᱦᱚᱸ ᱵᱚᱞᱮ ᱱᱚᱣᱟ ᱚᱠᱟ ᱫᱚ CBI ᱡᱟᱸᱪ ᱨᱮᱭᱟᱜ ᱚᱠᱟ ᱡᱚᱛᱚ ᱦᱚᱲᱟᱜ ᱰᱤᱢᱟᱱᱰ ᱢᱮᱱᱟᱜᱼᱟ, ᱟᱫᱚ ᱱᱤᱛ ᱦᱟᱹᱵᱤᱡ ᱵᱚᱞᱮ ᱱᱚᱣᱟ ᱠᱚ ᱯᱨᱚᱠᱨᱤᱭᱟ ᱫᱚ ᱪᱟᱞᱟᱜ ᱨᱮᱜᱮ ᱢᱮᱱᱟᱜᱼᱟ᱾ ᱟᱨ ᱩᱢᱤᱫ ᱦᱚᱸ ᱢᱮᱱᱟᱜᱼᱟ ᱯᱟᱥᱮᱡ ᱵᱚᱞᱮ ᱡᱟᱸᱪ ᱦᱩᱭᱩᱜᱼᱟ᱾ ᱦᱮᱸ, ᱩᱢᱤᱫ ᱫᱚ ᱢᱮᱱᱟᱜᱼᱟ, ᱯᱨᱚᱠᱨᱤᱭᱟ ᱦᱮᱱᱟᱜ ᱜᱮᱭᱟ᱾ ᱩᱱᱤ ᱟᱵᱚᱨᱮᱱ ᱩᱠᱤᱞ ᱫᱚ ᱦᱚᱨᱥ ᱠᱩᱢᱟᱨ ᱠᱟᱱᱟ᱾ ᱦᱮᱸ, ᱩᱱᱤ ᱢᱟᱫᱽᱫᱷᱚᱢ ᱛᱮᱜᱮ ᱦᱚᱞᱟᱧ ᱜᱟᱞᱢᱟᱨᱟᱣ ᱟᱠᱟᱫ, ᱟᱫᱚ ᱢᱮᱱᱫᱟ, "चाची, घबराना नहीं है, नवंबर में जा रहा है, वो क्लियर हो जाएगा।" ᱱᱚᱝᱠᱟᱭ ᱢᱮᱛᱟᱣᱟᱫᱤᱧᱟ, ᱟᱫᱚ ᱤᱧ ᱥᱟᱱᱛᱤ ᱟᱠᱟᱱᱟ᱾ ᱟᱨ ᱛᱮᱦᱮᱧ ᱵᱟᱵᱩᱞᱟᱞ ᱢᱟᱱᱰᱤ ᱦᱮᱱᱟᱭ ᱵᱤᱦᱟᱨ ᱨᱮ, ᱩᱱᱤᱧ ᱠᱩᱞᱤ ᱠᱮᱫᱮᱭᱟ ᱦᱚᱞᱟ, "ᱵᱮᱴᱟ, ᱱᱚᱝᱠᱟ ᱱᱚᱝᱠᱟ, ᱟᱨ ᱪᱮᱫᱟᱜ ᱠᱚ ᱱᱳᱴᱤᱥ ᱠᱮᱫ ᱠᱚᱣᱟ 6 ᱦᱟᱯᱛᱟ ᱫᱚ? ᱰᱟᱭᱨᱮᱠᱴ ᱨᱤᱠᱳᱭᱮᱥᱴ ᱠᱟᱛᱮ ᱚᱱᱟ ᱫᱚ CBI ᱨᱮ ᱡᱟᱸᱪ ᱦᱩᱭᱩᱜ ᱞᱮᱠ ᱠᱟᱱᱟ?" ᱟᱫᱚ ᱢᱮᱱᱫᱟ, "ᱦᱮᱸ ᱜᱚ, ᱤᱧ ᱠᱚᱞ ᱠᱟᱛᱮ ᱵᱟᱹᱧ ᱵᱩᱡᱷᱟᱹᱣ ᱟᱠᱟᱫᱼᱟ, ᱪᱮᱫ ᱠᱟᱱᱟ ᱵᱟᱝ ᱠᱟᱱᱟ, ᱚᱱᱠᱟ ᱩᱠᱤᱞᱤᱧ ᱠᱩᱞᱤᱭᱮᱭᱟ ᱱᱟᱦᱟᱜ᱾" ᱟᱨ ᱩᱠᱤᱞ ᱚᱱᱠᱟᱭ ᱞᱟᱹᱭ ᱟᱹᱫᱤᱧᱟ᱾ ᱩᱠᱤᱞᱮ ᱢᱮᱱᱫᱟ, "ᱦᱩᱭᱩᱜ ᱜᱮᱭᱟ᱾" ᱵᱚᱞᱮ ᱠᱟᱹᱭᱩ ᱛᱟᱹᱱᱤ ᱢᱟᱹᱦᱱᱟᱹ ᱢᱮᱱᱫᱟ, ᱱᱚᱵᱷᱮᱢᱵᱚᱨ ᱢᱟᱹᱦᱱᱟᱹ ᱦᱩᱭᱩᱜ ᱜᱮᱭᱟ᱾ ᱟᱫᱚ ᱮᱱᱛᱮ ᱚᱱᱟ ᱫᱚ ᱠᱳᱨᱴ ᱨᱮᱭᱟᱜ ᱢᱟᱢᱞᱟ ᱠᱟᱱᱟ, ᱚᱱᱟ ᱪᱤᱠᱟᱹ ᱵᱚ ᱢᱮᱱ ᱠᱮᱭᱟ? ᱚᱱᱟ ᱫᱚ ᱡᱮᱭᱥᱮ ᱞᱤᱭᱮ ᱛᱮᱭᱥᱮ ᱚᱱᱟ ᱵᱚᱱ ᱵᱟᱲᱟᱭᱟ᱾ ᱦᱮᱸ? ᱟᱫᱚ ᱱᱤᱛᱚᱜ 6 ᱦᱟᱯᱛᱟ ᱚᱱᱟ ᱠᱚ ᱥᱚᱢᱚᱭ ᱠᱚ ᱮᱢ ᱠᱟᱱᱟ᱾ ᱦᱳᱭ᱾ ᱚᱱᱟ ᱨᱤᱯᱳᱨᱴ ᱡᱟᱢᱟᱭ ᱞᱟᱹᱜᱤᱫ ᱛᱮ᱾ ᱦᱳᱭ᱾ ᱟᱫᱚ ᱱᱤᱛᱚᱜ ᱫᱚ 6 ᱦᱟᱯᱛᱟ ᱫᱚ ᱟᱹᱣᱨᱤ ᱦᱩᱭᱩᱜᱼᱟ᱾ ᱟᱹᱣᱨᱤ ᱦᱩᱭᱩᱜᱼᱟ ᱥᱮ ᱮᱱᱛᱮ ᱵᱟᱝ ᱦᱩᱭ ᱟᱠᱟᱱᱟ᱾ ᱟᱫᱚ ᱮᱱᱛᱮ ᱚᱱᱟ ᱛᱚ ᱛᱟᱹᱨᱤᱠᱷ ᱛᱤᱥ ᱠᱟᱱᱟ? ᱟᱫᱚ ᱛᱟᱹᱨᱤᱠᱷ ᱫᱚ ᱵᱟᱹᱧ ᱞᱟᱹᱭᱟᱢ ᱠᱟᱱᱟ, ᱞᱟᱹᱭᱟᱢᱟᱹᱧ ᱱᱟᱦᱟᱜ, ᱦᱤᱡᱩᱜ ᱢᱮ᱾ ᱟᱫᱚ ᱱᱚᱜᱼᱚᱭ ᱟᱹᱣᱨᱤᱧ ᱪᱟᱞᱟᱜᱼᱟ᱾ ᱦᱩᱭᱩᱜ ᱜᱮᱭᱟ ᱵᱚᱞᱮ, ᱟᱠᱚᱣᱟᱜ ᱢᱮᱱ ᱫᱚ᱾ ᱦᱮᱸ᱾ ᱛᱚ ᱚᱱᱟ ᱤᱠᱟᱹᱛᱮ ᱱᱚᱣᱟ ᱡᱩᱫᱤ ᱵᱟᱝ ᱦᱩᱭ ᱞᱮᱱᱠᱷᱟᱱ CBI, ᱛᱚ ᱟᱱᱫᱳᱞᱚᱱ ᱵᱚ ᱠᱷᱟᱲᱟᱭᱟ, ᱡᱷᱟᱲᱠᱷᱚᱸᱰ ᱵᱚ ᱵᱚᱱᱫᱟ, ᱡᱚᱛᱚ ᱵᱚ ᱪᱤᱠᱟᱹᱭᱟ, ᱮᱱᱦᱚᱸ ᱱᱚᱣᱟ ᱵᱟᱵᱚ ᱤᱠᱟᱹᱭᱟ᱾ ᱱᱚᱰᱮ ᱦᱟᱭ ᱠᱳᱨᱴ ᱵᱟᱝ ᱦᱩᱭᱩᱜ ᱠᱟᱱᱟ, ᱥᱩᱯᱨᱤᱢ ᱠᱳᱨᱴ ᱦᱚᱸ ᱪᱟᱞᱟᱜ ᱟᱵᱚ, ᱱᱚᱣᱟ CBI ᱡᱟᱸᱪ ᱦᱩᱭ ᱦᱚᱪᱚᱭᱟ᱾ ᱱᱚᱝᱠᱟ ᱥᱚᱨᱠᱟᱨ ᱱᱚᱝᱠᱟ ᱠᱚ ᱠᱟᱹᱱᱩᱱ ᱠᱚ ᱱᱚᱝᱠᱟ ᱠᱚ ᱡᱟᱦᱟᱸ ᱥᱟᱵᱮ ᱟᱵᱟᱨ ᱦᱟᱛᱤᱭᱟᱭᱟ, ᱠᱟᱹᱱᱩᱱ ᱠᱚ ᱱᱟ ᱠᱟᱹᱱᱩᱱ ᱠᱚ ᱟᱯᱱᱟᱣ ᱠᱟᱜᱼᱟ᱾ ᱱᱚᱣᱟ ᱫᱚ ᱛᱚ ᱡᱟᱦᱟᱸᱭ ᱜᱮ ᱩᱱᱤ ᱡᱟᱦᱟᱸ ᱩᱴᱷᱟᱹᱣ ᱟᱣᱟᱡᱽ, ᱩᱱᱤ ᱜᱮ ᱦᱟᱛᱤᱭᱟᱭᱟ᱾ ᱛᱚ ᱱᱚᱝᱠᱟᱱᱟᱜ ᱠᱟᱹᱱᱩᱱ ᱫᱚ ᱪᱤᱠᱟᱹ ᱟᱨᱦᱚᱸ ᱠᱚᱲᱟ ᱠᱚ ᱢᱮᱱᱫᱟ, "ᱛᱮᱦᱮᱧ ᱫᱟᱫᱟ ᱠᱚ ᱱᱚᱝᱠᱟ ᱠᱮᱫᱮᱭᱟ, ᱜᱟᱯᱟ ᱟᱞᱮ ᱱᱚᱝᱠᱟ ᱞᱮ ᱟᱣᱟᱡᱽ ᱞᱮ ᱩᱴᱷᱟᱹᱣᱟ, ᱟᱞᱮ ᱦᱚᱸᱠᱚ ᱱᱚᱝᱠᱟ ᱞᱮᱭᱟ᱾" ᱦᱮᱸ, ᱱᱚᱣᱟ ᱱᱤᱭᱚᱢ ᱫᱚ ᱵᱟᱭ ᱢᱮᱱᱫᱟ᱾ ᱡᱷᱟᱲᱠᱷᱚᱸᱰ ᱥᱚᱨᱠᱟᱨ ᱟᱡ ᱦᱟᱛ ᱨᱮ ᱠᱟᱹᱱᱩᱱ ᱟᱯᱱᱟᱣ ᱠᱮᱫᱟ ᱪᱮᱫᱟᱜ? ᱦᱮᱸ? ᱤᱧ ᱢᱮᱱᱫᱟ ᱡᱮ ᱜᱳᱰᱰᱟ ᱡᱮᱞᱟ ᱨᱮᱠᱚ ᱥᱟᱵ ᱠᱮᱫᱮᱭᱟ, ᱱᱟᱣᱟᱰᱤ ᱟᱛᱳ ᱨᱮ, ᱟᱢᱟᱜ ᱠᱟᱹᱢᱤ ᱪᱮᱫ ᱠᱟᱱᱟ? ᱟᱢ ᱫᱚ ᱯᱚᱨᱚᱥᱛᱩᱛ ᱠᱚ ᱩᱱᱤ ᱠᱳᱨᱴ ᱮ ᱵᱟᱲᱟᱭᱟ᱾ ᱚᱸᱰᱮ ᱠᱷᱚᱱ ᱟᱢ ᱟᱹᱜᱩ ᱠᱮᱫᱮᱭᱟ ᱱᱚᱰᱮ ᱜᱳᱰᱰᱟ, ᱜᱳᱰᱰᱟ ᱟᱹᱜᱩ ᱠᱟᱛᱮ ᱟᱢ ᱦᱟᱛᱭᱟ ᱴᱷᱤᱠ ᱠᱮᱫᱮᱭᱟ ᱡᱮ ᱤᱧ 5 ᱵᱟᱡᱮ ᱠᱚ ᱥᱟᱵ ᱠᱮᱫᱮᱭᱟ, ᱤᱧ ᱫᱚ 6 ᱵᱟᱡᱮ ᱠᱚ ᱱᱚᱰᱮᱧ ᱵᱟᱲᱟᱭ ᱠᱟᱱᱟ᱾ ᱤᱧ ᱯᱚᱛᱨᱚᱠᱟᱨ ᱦᱚᱦᱚ ᱠᱟᱛᱮ ᱤᱧ ᱵᱤᱭᱟᱱ ᱵᱟᱡᱤ ᱠᱮᱫᱟ᱾ ᱛᱚ 8 ᱵᱟᱡᱮ ᱠᱮᱫᱟ, ᱱᱚᱝᱠᱟ ᱱᱚᱝᱠᱟ 5 बजे मेरा बेटा पकड़ाया, देवघर जिला, वनपुर थाना अंतर्गत नावाडीह गांव में मेरा बेटा सुरक्षित रहे। जब ये 7 बजे, 8 ᱵᱟᱡᱮ ᱠᱮᱫᱟ, ᱛᱚᱵ ᱮᱥᱯᱤ ᱢᱮᱱᱫᱟ, "अब क्या हुआ?" ᱞᱟᱦᱟ ᱠᱚ ᱢᱮᱱᱫᱟ, "ᱚᱠᱚᱭ ᱠᱚ ᱦᱟᱛᱟᱣ ᱮᱠᱥᱮᱱ? अब क्या हुआ?" उसका वहाँ जो वायरल कर दिया। कैसे बचने, तो बचने के लिए क्या है? बचने के लिए वहाँ मुठभेड़, ᱮᱱᱠᱟᱣᱩᱱᱴᱟᱨ, ᱚᱱᱟ ᱫᱚ ᱵᱟᱪᱟᱣ ᱞᱟᱹᱜᱤᱫ᱾ ᱱᱚᱰᱮ ᱠᱚ ᱢᱟᱦᱟᱜᱚᱸᱣᱟ ᱛᱷᱟᱱᱟ, ᱜᱳᱰᱰᱟ ᱛᱷᱟᱱᱟ, ᱱᱚᱰᱮ ᱠᱚ ᱞᱟᱞᱰᱤ ᱛᱷᱟᱱᱟ, ᱱᱚᱰᱮ ᱤᱫᱤ ᱠᱟᱫᱮᱭᱟ ᱚᱱᱟ ᱟᱨᱟᱜ ᱦᱮᱸᱫᱮ ᱵᱳᱞᱮᱨᱳ ᱜᱟᱹᱰᱤ ᱛᱮ᱾ ᱦᱟᱸᱰᱮ ᱠᱚ ᱦᱚᱵᱚᱨ ᱤᱫᱤ ᱠᱟᱫᱮᱭᱟ ᱠᱚ ᱚᱱᱟ ᱜᱷᱟᱴᱥᱟᱞ ᱛᱮ᱾ ᱫᱚᱥᱟᱨ ᱦᱤᱞᱳᱜ ᱤᱧ ᱵᱟᱰᱟᱭ ᱠᱮᱫᱟ, ᱦᱟᱸᱰᱮᱧ ᱪᱟᱞᱟᱣ ᱮᱱᱟ, ᱚᱸᱰᱮ ᱵᱟᱠᱚ ᱤᱭᱟᱹ ᱦᱚᱪᱚ, ᱚᱸᱰᱮ ᱵᱟᱠᱚ ᱥᱟᱴᱟᱣ ᱦᱚᱪᱚᱣᱟᱫᱤᱧᱟ᱾ कौन सा देखने तो दीजिए, ᱵᱟᱠᱚ ᱥᱟᱴᱟᱣ ᱦᱚᱪᱚ᱾ ᱤᱧ ᱡᱟᱦᱟᱱᱟᱜ ᱜᱷᱚᱴᱱᱟ ᱦᱩᱭᱩᱜ ᱠᱟᱱᱟ, ᱩᱱᱠᱩ ᱦᱚᱦᱚ ᱠᱚ ᱜᱟᱨᱡᱮᱱ ᱧᱮᱞᱮ ᱞᱟᱹᱜᱤᱫ, ᱩᱱᱤ ᱨᱮᱱ ᱠᱟᱱᱟᱭ ᱥᱮ ᱵᱟᱝ ᱠᱟᱱᱟᱭ, ᱢᱮᱱᱠᱷᱟᱱ ᱚᱸᱰᱮ ᱱᱚᱝᱠᱟ ᱵᱟᱝ ᱦᱩᱭ ᱞᱮᱱᱟ᱾ ᱩᱱᱠᱩ ᱫᱚ ᱮᱠᱟᱞ ᱛᱮ ᱵᱚᱞᱮ ᱠᱚ ᱥᱟᱴᱟᱣ ᱵᱟᱠᱚ ᱥᱟᱴᱟᱣ ᱦᱚᱪᱚᱣᱟᱫᱤᱧᱟ, ᱠᱚ ᱴᱷᱮᱞᱟᱣ ᱥᱟᱦᱟᱲ ᱠᱟᱹᱧ ᱠᱟᱱᱟ᱾ ᱡᱮ ᱚᱸᱰᱮ ᱠᱚᱠᱚ ᱩᱴᱷᱟᱹᱣ ᱠᱮᱫᱮᱭᱟ, ᱜᱟᱹᱰᱤ ᱦᱚᱸᱧ ᱛᱤᱸᱜᱩ ᱮᱥᱮᱫ ᱞᱮᱫᱟ, ᱤᱧ ᱢᱚᱛᱚ ᱦᱮᱱᱟᱜ ᱠᱚ ᱡᱟᱱ ᱫᱚ ᱵᱟᱠᱚ ᱜᱚᱲᱚ ᱟᱹᱫᱤᱧᱟ᱾ ᱚᱸᱰᱮ ᱠᱷᱚᱱ ᱜᱳᱰᱰᱟ ᱠᱚ ᱤᱫᱤ ᱠᱮᱫᱮᱭᱟ, ᱜᱳᱰᱰᱟ ᱨᱮᱦᱚᱸ ᱤᱱᱟᱹ ᱦᱟᱞᱚᱛ ᱜᱮ᱾ ᱟᱫᱮᱨ ᱠᱮᱫᱮ ᱠᱚ ᱨᱩᱢ, ᱚᱸᱰᱮ ᱤᱧ ᱵᱷᱤᱸᱫᱟᱹᱲ ᱮᱱᱟᱹᱧ, ᱚᱸᱰᱮᱧ ᱵᱮᱦᱩᱥ ᱮᱱᱟ᱾ 1 ᱜᱷᱚᱱᱴᱟ ᱵᱟᱫ ᱠᱚ ᱟᱹᱜᱩ ᱠᱮᱫᱮᱭᱟ, ᱰᱮᱰ ᱵᱚᱰᱤ ᱠᱚ ᱡᱚᱢᱟᱭ ᱜᱮᱭᱟ᱾ ᱦᱮᱸ, ᱟᱫᱚ ᱱᱚᱜᱼᱚ ᱱᱚᱝᱠᱟ ᱥᱚᱨᱠᱟᱨᱟᱜ ᱠᱟᱹᱱᱩᱱ, ᱡᱟᱦᱟᱸᱭ ᱦᱚᱸ ᱦᱟᱛᱭᱟᱭᱟᱢ ᱟᱨ ᱟᱢ ᱫᱚ ᱥᱤᱫᱷᱟᱹ ᱤᱭᱟᱹᱭᱟᱢ᱾ गार्जियन को देखने तो दीजिए, उसका लाश को पहचाने का कि किसका है लाश, वो नहीं करके अपना कानून हाथों ᱦᱟᱛᱭᱟ ᱜᱮᱭᱟ᱾ ᱦᱮᱸ, ᱟᱫᱚ ᱱᱚᱝᱠᱟ ᱡᱟᱹᱨᱩᱲᱟ, ᱡᱟᱦᱟᱸᱭ ᱦᱚᱯᱚᱱ ᱜᱮ ᱡᱟᱦᱟᱱᱟᱜ ᱚᱱᱠᱟ ᱦᱟᱛᱭᱟᱭᱟ ᱟᱨ ᱠᱟᱹᱱᱩᱱ ᱤᱭᱟᱹᱭᱟ᱾ ᱟᱫᱚ ᱟᱪᱪᱷᱟ, ᱚᱱᱟ ᱜᱚ, ᱱᱚᱣᱟ ᱚᱠᱟ ᱫᱚ ᱚᱱᱮᱢ ᱢᱮᱱ ᱠᱮᱫ, ᱤᱭᱟᱹ, 6 ᱦᱟᱯᱛᱟ ᱥᱚᱢᱚᱭ ᱠᱚ ᱮᱢ ᱠᱟᱫᱟ ᱨᱤᱯᱳᱨᱴ ᱡᱚᱢᱟᱭ ᱞᱟᱹᱜᱤᱫ᱾ ᱟᱫᱚ ᱱᱚᱣᱟ ᱫᱚ ᱚᱠᱚᱭ ᱥᱚᱨᱠᱟᱨ ᱠᱚ, ᱦᱟᱭ ᱠᱳᱨᱴ ᱵᱚᱞᱮ ᱥᱚᱨᱠᱟᱨ ᱨᱮ ᱦᱟᱭ ᱠᱳᱨᱴ ᱵᱟᱞᱟ, ᱦᱳᱭ, ᱠᱚ ᱱᱳᱴᱤᱥ ᱠᱮᱫ ᱠᱚᱣᱟ, ᱩᱱᱠᱩ ᱠᱚ ᱮᱢ ᱠᱟᱜ ᱠᱚᱣᱟ᱾ ᱟᱨ ᱱᱚᱣᱟ ᱫᱚ ᱩᱠᱤᱞ ᱢᱟᱫᱽᱫᱷᱚᱢ ᱛᱮᱧ ᱵᱟᱰᱟᱭ ᱠᱟᱱᱟ᱾ ᱩᱠᱤᱞ ᱜᱮᱭ ᱞᱟᱹᱭᱟᱹᱧ ᱠᱟᱱᱟ, ᱱᱚᱝᱠᱟ ᱱᱚᱝᱠᱟ ᱪᱟᱪᱤ, 6 ᱦᱟᱯᱛᱟ ᱠᱚ ᱮᱢ ᱠᱟᱜ ᱠᱚᱣᱟ, 6 ᱦᱟᱯᱛᱟ ᱠᱚ ᱡᱟᱢᱟᱭᱟᱠᱚ ᱠᱳᱨᱴ ᱨᱮ ᱞᱤᱠᱷᱤᱛ ᱵᱚᱭᱟᱱ, ᱟᱨ ᱚᱱᱟ ᱧᱮᱞᱛᱮ ᱟᱞᱮ ᱵᱚᱦᱚᱥ ᱠᱟᱛᱮ ᱞᱮ ᱥᱤᱵᱤᱟᱭ ᱡᱟᱸᱪ ᱞᱮ ᱥᱩᱨᱩᱭᱟ᱾ ᱟᱫᱚ ᱮᱱᱛᱮ ᱱᱚᱣᱟ ᱵᱚ ᱧᱮᱞᱟ᱾ ᱟᱨᱚ ᱡᱷᱟᱲᱠᱷᱚᱸᱰ ᱦᱚᱲ ᱠᱚ ᱜᱷᱩᱨᱟᱹᱜᱼᱟ, ᱵᱟᱠᱚ ᱤᱭᱟᱹ ᱠᱷᱟᱱ ᱡᱷᱟᱲᱠᱷᱚᱸᱰ ᱫᱚᱱ ᱟᱵᱚ᱾ ᱱᱚᱣᱟ ᱮᱞᱟᱱ ᱦᱮᱱᱟᱜᱼᱟ, ᱵᱟᱵᱚ ᱩᱠᱟᱹᱭᱟ ᱱᱚᱣᱟ ᱟᱱᱫᱳᱞᱚᱱ ᱫᱚ᱾ ᱟᱪᱪᱷᱟ ᱜᱚᱜᱚ, ᱱᱚᱣᱟ ᱩᱱᱠᱩᱣᱟᱜ ᱱᱚᱜᱼᱚᱭ 6 ᱦᱟᱯᱛᱟ ᱢᱟ ᱠᱚ ᱥᱚᱢᱚᱭ ᱠᱚ ᱮᱢ ᱠᱟᱱᱟ᱾ ᱟᱫᱚ ᱟᱪᱪᱷᱟ, ᱟᱢᱟᱜ ᱤᱭᱟᱹᱛᱮ ᱵᱚᱞᱮ ᱛᱤᱱᱟᱹᱜ ᱜᱟᱱ ᱥᱚᱢᱚᱭ ᱵᱟᱫ ᱥᱚᱢᱚᱭ ᱵᱚᱱ ᱧᱮᱞ ᱛᱟᱠᱚᱣᱟ ᱱᱩᱠᱩᱣᱟᱜ? ᱱᱤᱭᱟᱹ ᱦᱚᱸ ᱧᱮᱞᱟ, ᱡᱮᱭᱥᱮ ᱱᱤᱭᱟᱹ ᱮᱱᱛᱮ ᱱᱤᱭᱟᱹ ᱱᱚᱵᱷᱮᱢᱵᱚᱨ ᱢᱟᱦᱱᱟ, ᱤᱥᱠᱮ ᱵᱟᱫ ᱚᱱᱛᱮ ᱠᱩᱞᱤᱭᱮᱱᱟ ᱩᱠᱤᱞ, ᱟᱵᱟᱨ ᱡᱟᱦᱟᱸ ᱠᱷᱟᱱ ᱟᱵᱚ ᱫᱟᱢ ᱟᱵᱚ᱾ ᱱᱚᱛᱮ ᱰᱤᱥᱮᱢᱵᱚᱨ ᱞᱟᱦᱟ ᱨᱮᱵᱚᱱ ᱚᱱᱠᱟᱭᱟ᱾ ᱵᱟᱠᱷᱟᱱ ᱚᱱᱠᱟ ᱜᱮ ᱞᱮ ᱪᱟᱞᱟᱜᱼᱟ ᱛᱚ᱾ ᱡᱟᱵ ᱛᱟᱠ ᱟᱵᱚ ᱡᱟᱱᱛᱟ ᱵᱚ ᱡᱟᱜᱽᱨᱩᱠ ᱛᱟᱵ ᱫᱚ ᱵᱟᱝ ᱦᱩᱭᱩᱜᱼᱟ ᱱᱚᱣᱟ ᱫᱚ᱾ ᱱᱩᱠᱩᱣᱟᱜ ᱵᱚ ᱧᱮᱞ ᱛᱟᱠᱚᱣᱟ, ᱪᱮᱫᱟᱜ ᱡᱟᱡᱽ ᱦᱩᱭᱩᱜ ᱠᱟᱱᱟ, ᱵᱟᱝ ᱦᱩᱭᱩᱜ ᱠᱟᱱᱟ, ᱤᱥᱠᱮ ᱵᱟᱫ ᱵᱚ ᱠᱩᱞᱤᱭᱮᱭᱟ ᱦᱟᱸᱜ ᱩᱠᱤᱞ᱾ ᱡᱚᱛᱚ ᱚᱱᱟ ᱟᱥ ᱨᱮ ᱦᱮᱱᱟᱜ ᱠᱚᱣᱟ ᱵᱚᱞᱮ ᱱᱚᱣᱟ ᱥᱤᱵᱤᱞ ᱡᱟᱡᱽ ᱨᱮᱭᱟᱜ᱾ ᱟᱫᱚ ᱚᱱᱟ ᱤᱠᱟᱹᱛᱮ ᱥᱚᱨᱠᱟᱨ ᱮ ᱟᱫᱮᱥ ᱢᱮᱱ ᱟᱠᱟᱫᱟ, ᱩᱠᱤᱞ ᱵᱚᱞᱮ ᱢᱮᱱ ᱟᱠᱟᱫᱟᱭ, ᱱᱚᱝᱠᱟ ᱱᱚᱝᱠᱟ ᱠᱟᱱᱟ᱾ ᱟᱫᱚ ᱩᱱᱤ ᱩᱠᱤᱞ ᱢᱟᱫᱽᱫᱷᱚᱢ ᱛᱮᱜᱮ ᱱᱟᱦᱟᱜ ᱤᱧ ᱠᱩᱞᱤ ᱮᱭᱟ ᱪᱮᱫ ᱦᱩᱭᱩᱜ ᱠᱟᱱᱟ᱾ ᱟᱫᱚ ᱚᱱᱟᱛᱮ ᱟᱵᱚ ᱠᱮᱥ ᱟᱠᱟᱱ ᱠᱷᱟᱡ ᱢᱟ ᱚᱱᱟ ᱢᱟ ᱦᱩᱭᱩᱜ ᱜᱮᱭᱟ᱾ ᱟᱪᱪᱷᱟ ᱜᱚ, ᱱᱤᱛ ᱱᱚᱣᱟ ᱥᱠᱩᱞ ᱚᱠᱟ ᱫᱚ ᱥᱩᱨᱭᱟ ᱫᱟᱫᱟᱭ ᱠᱷᱩᱞᱟᱹᱣ ᱞᱮᱫ, ᱦᱮᱸ᱾ ᱟᱫᱚ ᱱᱚᱣᱟ ᱨᱮᱭᱟᱜ ᱱᱤᱛᱚᱜ ᱱᱚᱣᱟ ᱥᱠᱩᱞ ᱫᱚ ᱪᱟᱞᱟᱜ ᱨᱮᱜᱮ ᱢᱮᱱᱟᱜᱼᱟ ᱥᱮ? ᱪᱟᱞᱟᱜ ᱠᱟᱱ ᱜᱮᱭᱟ᱾ ᱪᱟᱞᱟᱜ ᱨᱮᱜᱮ ᱢᱮᱱᱟᱜᱼᱟ? ᱦᱮᱸ, ᱪᱟᱞᱟᱜ ᱠᱟᱱ ᱜᱮᱭᱟ᱾ ᱵᱟᱝ ᱵᱚᱱᱫᱚ ᱥᱠᱩᱞ ᱫᱚ᱾ ᱥᱩᱨᱭᱟ᱾ ᱟᱨ ᱱᱚᱣᱟ ᱨᱮ ᱡᱟᱦᱟᱸ ᱥᱮᱫ ᱠᱷᱚᱡ ᱜᱚᱲᱚ ᱥᱮ ᱱᱤᱛ ᱦᱟᱹᱵᱤᱡ ᱚᱱᱠᱟᱱᱟᱜ ᱧᱟᱢ ᱟᱠᱟᱱᱟ ᱥᱮ ᱵᱟᱝ ᱧᱟᱢ? ᱧᱟᱢ ᱟᱠᱟᱱᱟ ᱛᱷᱚᱲᱟ ᱵᱚᱦᱩᱛ ᱛᱚ, ᱫᱩᱢᱠᱟ ᱥᱮᱫ ᱠᱚ ᱮᱢ ᱟᱠᱟᱱᱟ, ᱠᱚᱢᱵᱚᱞ ᱠᱚ ᱮᱢ ᱮᱱᱟ, ᱛᱷᱚᱲᱟ ᱪᱟᱣᱞᱮ ᱠᱚ ᱮᱢ ᱟᱠᱟᱱᱟ, ᱟᱨ ᱩᱱᱤ ᱡᱮᱞᱠᱚᱢ ᱠᱷᱚᱡ ᱩᱱᱤ ᱮᱢ ᱞᱮᱱᱟ ᱤᱭᱟᱹ, ᱚᱸᱰᱮ ᱡᱮᱞᱠᱚᱢ ᱠᱷᱚᱡ ᱮᱢ ᱞᱮᱱᱟ ᱞᱟᱦᱟᱛᱮ, ᱟᱨ ᱤᱱᱟᱹ ᱠᱟᱛᱮ ᱵᱟᱠᱚ ᱮᱢ ᱠᱟᱱᱟ ᱚᱠᱚᱭ ᱦᱚᱸ᱾ ᱟᱨ ᱛᱤᱱᱟᱹᱜ ᱫᱩᱠ ᱨᱮᱭᱟᱜ ᱠᱟᱛᱷᱟ ᱠᱟᱱᱟ ᱵᱮᱴᱟ, ᱛᱤᱱᱟᱹᱜ ᱢᱩᱥᱠᱤᱞ ᱛᱮ ᱜᱤᱫᱽᱨᱟᱹ ᱱᱚᱣᱟ ᱥᱠᱩᱞᱮ ᱠᱷᱩᱞᱟᱹᱣ ᱠᱮᱫᱟ᱾ ᱩᱱᱤ ᱫᱚ ᱱᱚᱣᱟᱭ ᱢᱮᱱ ᱞᱮᱫᱟ, "ᱜᱚ, ᱟᱢ ᱦᱚᱸ ᱟᱹᱰᱤ ᱦᱟᱞᱚᱛ ᱮᱢ ᱯᱟᱲᱦᱟᱣ ᱦᱚᱪᱚ ᱟᱠᱟᱫ ᱞᱮᱭᱟ, ᱟᱞᱮ ᱦᱚᱸ ᱱᱩᱠᱩ ᱜᱤᱫᱽᱨᱟᱹᱧ ᱯᱟᱲᱦᱟᱣ ᱦᱚᱪᱚ ᱞᱮᱠᱚ ᱠᱷᱟᱱ ᱱᱩᱠᱩ ᱜᱤᱫᱽᱨᱟᱹ ᱠᱚ ᱟᱠᱚ ᱛᱮᱠᱚ ᱟᱹᱥᱩᱞᱚᱜᱼᱟ᱾" ᱢᱮᱱᱠᱷᱟᱱ ᱱᱚᱝᱠᱟ ᱵᱟᱝ ᱦᱩᱭ ᱞᱮᱱᱟ ᱵᱮᱴᱟ, ᱚᱱᱟ ᱟᱫᱷᱟ ᱤᱭᱟᱹ ᱨᱮᱜᱮ ᱦᱚᱥᱯᱤᱴᱟᱞ ᱤᱧ ᱠᱷᱩᱞᱟᱹᱣᱟ, ᱜᱤᱫᱽᱨᱟᱹ ᱯᱟᱲᱦᱟᱣ ᱩᱰᱩᱠᱚᱜᱼᱟ ᱠᱚ, ᱜᱤᱫᱽᱨᱟᱹ ᱚᱸᱰᱮ ᱠᱚ ᱮᱰᱢᱤᱥᱚᱱᱚᱜᱼᱟ᱾ ᱟᱫᱚ ᱱᱤᱛ ᱱᱚᱝᱠᱟ ᱩᱱᱤᱭᱟᱜ ᱦᱟᱛ ᱥᱚᱯᱱᱟ ᱵᱟᱝ ᱯᱩᱨᱟᱹᱣ ᱞᱮᱱᱟ᱾ ᱱᱚᱰᱮ ᱟᱭᱢᱟ ᱡᱟᱭᱜᱟᱭ ᱦᱟᱛᱟᱣ ᱟᱠᱟᱫᱟ, ᱠᱩᱥᱵᱟᱹ ᱨᱮ ᱦᱟᱛᱟᱣ ᱟᱠᱟᱫᱟ, ᱜᱳᱣᱟᱞᱤᱭᱚᱨ ᱨᱮ ᱦᱟᱛᱟᱣ ᱟᱠᱟᱫᱟ᱾ ᱟᱫᱚ ᱥᱚᱯᱱᱟ ᱵᱟᱝ ᱯᱩᱨᱟᱹᱣ ᱞᱮᱱ ᱛᱟᱭᱟ᱾ ᱛᱚ ᱚᱱᱟ ᱠᱚᱫᱚ ᱫᱩᱠ ᱨᱮᱭᱟᱜ ᱠᱟᱛᱷᱟ᱾ ᱟᱨ ᱩᱱᱟᱹᱜ ᱩᱱᱟᱹᱜ ᱜᱤᱫᱽᱨᱟᱹ ᱢᱮᱱᱟᱜ ᱠᱚᱣᱟ᱾ ᱟᱨ ᱡᱮᱱᱚ ᱠᱚ ᱠᱩᱨᱩᱢᱩᱴᱩᱭᱟ, ᱱᱚᱣᱟ ᱫᱚ ᱜᱚᱱᱚ CBI ᱡᱟᱸᱪ ᱵᱚ ᱦᱩᱭ ᱦᱚᱪᱚᱭ ᱜᱮᱭᱟ, ᱢᱟᱱ ᱞᱤᱭᱟ ᱥᱚᱨᱠᱟᱨ ᱰᱤᱞᱮ ᱞᱮᱠᱷᱟᱡ ᱟᱵᱚ ᱡᱟᱱᱛᱟ ᱵᱚ ᱡᱟᱜᱽᱨᱩᱠᱚᱜᱼᱟ᱾ ᱟᱨ ᱱᱚᱣᱟ ᱟᱵᱚ ᱟᱱᱫᱳᱞᱚᱱ ᱟᱵᱚ ᱠᱷᱟᱲᱟᱭᱟ᱾ ᱧᱮᱞ ᱦᱚᱨᱟ ᱵᱚ ᱪᱮᱫ ᱞᱮᱠᱟ ᱦᱩᱭᱩᱜ ᱠᱟᱱᱟ ᱵᱟᱝ ᱦᱩᱭᱩᱜ ᱠᱟᱱᱟ᱾ ᱛᱚᱵᱮ ᱜᱚ, ᱟᱪᱪᱷᱟ, ᱱᱚᱣᱟ ᱚᱠᱟ ᱫᱚ ᱱᱩᱭ ᱥᱩᱨᱭᱟ ᱫᱟᱫᱟᱣᱟᱜ ᱱᱚᱣᱟ ᱠᱩᱠᱢᱩ ᱛᱟᱦᱮᱸ ᱠᱟᱱ, ᱩᱱᱤᱭᱟᱜ ᱚᱠᱟ ᱠᱩᱠᱢᱩ ᱱᱚᱣᱟ ᱜᱤᱫᱽᱨᱟᱹ ᱠᱚ ᱥᱤᱠᱠᱷᱤᱛᱚᱜᱼᱟ, ᱛᱚᱵᱮ ᱱᱚᱣᱟ ᱱᱤᱛᱚᱜ ᱱᱚᱣᱟ ᱚᱠᱟ ᱞᱮᱠᱟᱢ ᱧᱮᱞ ᱮᱫᱟ? ᱱᱚᱣᱟ ᱱᱤᱛᱚᱜ ᱵᱚᱞᱮ ᱱᱩᱭᱟᱜ ᱥᱟᱯᱱᱟ ᱯᱩᱨᱟᱹᱜᱼᱟ ᱥᱮ ᱵᱟᱝ ᱯᱩᱨᱟᱹᱜ ᱛᱟᱭᱟ? ᱯᱩᱨᱟᱹᱜᱼᱟ, ᱯᱩᱨᱟᱹᱣ ᱦᱚᱪᱚᱭᱟᱵᱚ᱾ ᱦᱮᱸ᱾ ᱱᱤᱛᱚᱜ ᱢᱟ ᱮᱱᱛᱮᱫ, ᱱᱤᱛᱚᱜ ᱢᱟ ᱟᱫᱷᱩᱨᱟ ᱨᱮᱜᱮ ᱛᱟᱦᱮᱸᱭᱮᱱᱟ᱾ ᱥᱚᱨᱠᱟᱨ ᱡᱮᱭᱥᱮ ᱠᱚ ᱢᱮᱱ ᱠᱮᱫᱟ, ᱜᱚᱲᱚᱜ ᱟᱠᱚ, ᱜᱚᱲᱚᱜ ᱟᱠᱚ, ᱱᱤᱛᱚᱜ ᱚᱠᱚᱭ ᱦᱚᱸ ᱵᱟᱠᱚ ᱜᱚᱲᱚᱜ ᱠᱟᱱᱟ᱾ ᱟᱫᱚ ᱱᱚᱣᱟ ᱫᱚ ᱜᱟᱞᱢᱟᱨᱟᱣ ᱦᱩᱭᱩᱜᱼᱟ, ᱟᱨ ᱚᱠᱟ ᱱᱩᱭᱟᱜ ᱥᱟᱯᱱᱟ ᱠᱟᱱ, ᱯᱩᱨᱟᱹᱣ ᱠᱟᱛᱮ ᱵᱚ ᱛᱟᱦᱮᱱᱟ᱾ ᱪᱮᱫᱟᱜ ᱜᱤᱫᱽᱨᱟᱹ ᱪᱷᱮᱫ ᱠᱚᱠᱚ ᱦᱮᱡ ᱟᱠᱟᱱᱟ, ᱟᱹᱜᱩ ᱠᱚᱣᱟ ᱠᱚ, ᱥᱠᱩᱞ ᱠᱷᱩᱞᱟᱹᱣ ᱟᱠᱟᱱᱟ, ᱟᱫᱷᱩᱨᱟ ᱵᱟᱵᱚ ᱤᱠᱟᱹᱭᱟ᱾ ᱯᱮᱭᱟ ᱵᱚᱭᱦᱟ ᱠᱚᱲᱟ ᱦᱮᱱᱟᱜ ᱠᱚᱣᱟ, ᱤᱧ ᱦᱤᱱᱟᱹᱧᱟ, ᱥᱠᱩᱞ ᱪᱟᱞᱟᱜ ᱜᱮᱭᱟ, ᱵᱟᱝ ᱵᱚᱱᱫᱚᱜᱼᱟ᱾